Good morning everyone. Morning ᱢᱟ ᱵᱟᱝ ᱦᱩᱭ ᱠᱟᱱᱟ, ᱱᱤᱛᱚᱜ ᱡᱮᱛᱮ ᱵᱮᱲᱮ ᱤᱧ ᱯᱟᱲᱦᱟᱣ ᱱᱟᱦᱟᱜ ᱤᱧ ᱥᱴᱟᱨᱴ ᱞᱟᱹᱜᱤᱫ᱾ ᱱᱤᱛᱚᱜ ᱦᱩᱭ ᱠᱟᱱᱟ ᱧᱤᱫᱟᱹ 2ᱴᱟ 11᱾ ᱛᱚ ᱱᱤᱛᱚᱜ ᱠᱷᱚᱱᱟᱜ ᱜᱮ ᱥᱴᱟᱨᱴ ᱦᱩᱭᱩᱜ ᱠᱟᱱᱟ ᱟᱨ ᱛᱮᱦᱮᱧᱟᱜ ᱵᱞᱚᱜ ᱫᱚ᱾ ᱛᱚ ᱟᱹᱰᱤᱜᱟᱱ ᱦᱚᱲ ᱤᱧᱟᱹᱜ ᱵᱷᱤᱰᱤᱭᱳ ᱧᱮᱞ ᱠᱟᱛᱮ ᱢᱚᱱᱮ ᱢᱚᱱᱮᱛᱮ ᱯᱟᱞᱮ ᱠᱚ ᱞᱟᱸᱫᱟᱭᱮᱫᱼᱟ ᱠᱚ, ᱢᱟᱱᱮ ᱫᱮᱠᱷᱟᱣ ᱞᱮᱠᱟᱭ ᱯᱟᱲᱦᱟᱜ ᱠᱟᱱᱟ ᱱᱩᱭ ᱢᱟ ᱤᱭᱩᱴᱩᱵᱽ ᱨᱮ᱾ ᱛᱚ ᱢᱟᱲᱟᱝ ᱨᱮᱜᱮᱧ ᱞᱟᱹᱭ ᱟᱠᱟᱫ ᱯᱮᱭᱟ ᱤᱧᱟᱹᱜ ᱤᱭᱩᱴᱩᱵᱽ ᱥᱟᱞᱟᱜ ᱪᱮᱫ ᱠᱚᱱᱮᱠᱥᱚᱱ ᱟᱨ ᱚᱸᱰᱮ ᱠᱷᱚᱱᱟᱜ ᱪᱮᱫ ᱵᱮᱱᱤᱯᱷᱤᱴ ᱤᱧ ᱧᱟᱢᱮᱫᱼᱟ᱾ ᱛᱚ ᱤᱧᱟᱹᱜ ᱦᱤᱥᱟᱹᱵ ᱛᱮᱫᱚ ᱱᱚᱝᱠᱟ, ᱚᱠᱚᱭ ᱞᱟᱸᱫᱟ ᱟᱢ ᱠᱟᱱᱟ, ᱚᱠᱚᱭ ᱪᱮᱫ ᱮ ᱪᱤᱠᱟᱹ ᱟᱢ ᱠᱟᱱᱟ, ᱚᱱᱟ ᱠᱚᱨᱮ ᱫᱷᱮᱭᱟᱱ ᱵᱟᱝ ᱮᱢ ᱟᱛᱮ ᱛᱤᱱᱟᱹᱜ ᱵᱷᱳᱨ ᱟᱢ ᱱᱤᱡᱮ ᱠᱮ, ᱢᱟᱱᱮ ᱵᱟᱠᱚ ᱞᱟᱹᱭᱟ ᱥᱮ, ᱡᱚᱠᱷᱚᱱ ᱡᱟᱦᱟᱸ ᱛᱤᱱᱟᱹᱜ ᱫᱷᱟᱹᱵᱤᱡ ᱟᱢ ᱱᱤᱡᱮᱛᱮ ᱵᱟᱢ ᱦᱟᱨᱟ ᱟᱠᱟᱱᱟ ᱱᱤᱡᱮ ᱠᱮ, ᱤᱱᱟᱹᱜ ᱵᱷᱳᱨ ᱚᱠᱚᱭ ᱦᱚᱸ ᱵᱟᱭ ᱦᱟᱨᱟ ᱫᱟᱲᱮᱭᱟᱢᱟᱭ᱾ ᱟᱨ ᱡᱟᱦᱟᱸ ᱛᱤᱱᱟᱹᱜ ᱵᱷᱳᱨ ᱟᱢ ᱟᱹᱣᱨᱤᱢ ᱡᱤᱛᱟᱹᱜᱼᱟ, ᱤᱱᱟᱹᱜ ᱵᱷᱳᱨ ᱟᱢ ᱰᱷᱤᱴ ᱞᱮᱠᱟ ᱪᱷᱩᱴᱟᱹᱣ ᱠᱚᱜ ᱢᱮᱜᱮ ᱚᱱᱟ ᱡᱤᱱᱤᱥ ᱨᱮ᱾ ᱛᱚ ᱛᱮᱦᱮᱧᱤᱧ ᱧᱟᱢᱟ, ᱜᱟᱯᱟᱧ ᱧᱟᱢᱟ, ᱵᱟᱝ ᱱᱤᱛᱚᱜ ᱤᱧᱟᱹᱜ ᱥᱚᱢᱚᱭ ᱟᱹᱰᱤ ᱡᱳᱨ ᱠᱷᱟᱨᱟᱯ ᱟᱠᱟᱱᱟ, ᱟᱨ ᱵᱟᱝᱠᱷᱟᱱ ᱤᱧᱟᱹᱜ ᱵᱷᱟᱜᱽᱭᱚ ᱠᱷᱟᱨᱟᱯᱟ, ᱚᱱᱟ ᱠᱚ ᱩᱭᱦᱟᱹᱨ ᱟᱛᱮ ᱡᱩᱫᱤ ᱟᱢ ᱪᱷᱩᱴᱟᱹᱜ ᱜᱮᱢ ᱵᱟᱹᱜᱤᱭᱟ, ᱠᱤ ᱟᱢ ᱚᱱᱟ ᱡᱟᱦᱟᱸ ᱟᱢᱟᱜ ᱠᱩᱠᱢᱩ ᱯᱩᱨᱟᱹᱣ ᱞᱟᱹᱜᱤᱫ ᱪᱷᱩᱴᱟᱹᱣ ᱜᱮ ᱵᱟᱢ ᱪᱷᱩᱴᱟᱹᱜᱼᱟ, ᱤᱱᱟᱹ ᱠᱷᱟᱱ ᱫᱚ ᱢᱟᱱᱮ ᱵᱟᱠᱚ ᱞᱟᱹᱭᱟ ᱠᱚ ᱥᱮ, 400 ᱨᱮᱱᱟᱜ ᱡᱟᱦᱟᱸ 4 ᱥᱮᱨᱢᱟ ᱵᱷᱤᱛᱤᱨ ᱨᱮ ᱡᱟᱦᱟᱸ ᱟᱢᱟᱜ ᱞᱟᱭᱤᱯᱷ ᱨᱮ ᱯᱨᱚᱵᱞᱮᱢ ᱦᱩᱭ ᱠᱟᱱᱟ, ᱚᱱᱟ ᱠᱚ ᱩᱭᱦᱟᱹᱨ ᱟᱛᱮ 4 ᱥᱮᱨᱢᱟ ᱨᱮᱱᱟᱜ ᱯᱩᱱᱭᱟᱹ ᱯᱨᱚᱵᱞᱮᱢ ᱩᱭᱦᱟᱹᱨ ᱟᱛᱮ ᱡᱩᱫᱤ ᱟᱢᱟᱜ 40 ᱵᱚᱪᱷᱚᱨ ᱨᱮᱱᱟᱜ 400ᱴᱤ ᱢᱟᱱᱮ ᱡᱟᱦᱟᱸ ᱠᱚ ᱞᱟᱹᱭᱟ ᱠᱚ ᱥᱩᱡᱳᱜᱽ, ᱚᱱᱟᱢ ᱟᱫ ᱜᱤᱰᱤ ᱥᱟᱱᱟᱭᱮᱫ ᱢᱮᱭᱟ, ᱤᱱᱟᱹ ᱠᱷᱟᱱ ᱫᱚ ᱪᱷᱩᱴᱟᱹᱜ ᱵᱟᱹᱜᱤ ᱢᱮ, ᱟᱞᱚᱢ ᱪᱷᱩᱴᱟᱹᱜᱼᱟ, ᱟᱢ ᱵᱷᱟᱜᱽᱭᱚ ᱪᱮᱛᱟᱱ ᱨᱮ ᱱᱤᱨᱵᱷᱚᱨ ᱢᱮ᱾ ᱟᱨ ᱡᱩᱫᱤ ᱟᱢ ᱟᱨᱦᱚᱸ ᱡᱟᱦᱟᱸ ᱟᱢᱟᱜ ᱵᱟᱹᱠᱤ ᱥᱟᱨᱮᱡ ᱟᱠᱟᱱ ᱜᱮᱭᱟ 40 ᱵᱚᱪᱷᱚᱨ ᱨᱮᱱᱟᱜ ᱞᱟᱭᱤᱯᱷ ᱮᱢ ᱩᱭᱦᱟᱹᱨᱮᱜᱼᱟ, ᱤᱱᱟᱹ ᱠᱷᱟᱱ ᱫᱚ ᱟᱢ ᱪᱷᱩᱴᱟᱹᱣ ᱟᱠᱟ ᱛᱟᱦᱮᱱ ᱢᱮ, ᱪᱮᱫᱟᱜ ᱥᱮ 40 ᱵᱚᱪᱷᱚᱨ ᱵᱷᱤᱛᱤᱨ ᱨᱮ ᱱᱤᱦᱟᱹᱛᱤ 400ᱴᱤ ᱜᱟᱱ ᱥᱩᱡᱳᱜᱽ ᱫᱚ ᱦᱮᱡ ᱟᱢ ᱜᱮᱭᱟ ᱟᱢᱟᱜ ᱞᱟᱭᱤᱯᱷ ᱨᱮ᱾ ᱛᱚ ᱰᱤᱥᱤᱥᱚᱱ ᱫᱚ ᱟᱢᱟᱜ ᱠᱟᱱᱟ, ᱟᱢ ᱚᱠᱟ ᱰᱤᱥᱟᱭᱤᱰ, ᱢᱟᱱᱮ ᱰᱤᱥᱤᱥᱚᱱ ᱦᱟᱛᱟᱣ ᱥᱟᱱᱟᱭᱮᱫ ᱢᱮᱭᱟ, ᱦᱚᱲᱟᱜ ᱨᱚᱲ ᱟᱸᱡᱚᱢ ᱟᱛᱮ ᱚᱱᱟ 4 ᱥᱮᱨᱢᱟ ᱨᱮᱱᱟᱜ ᱠᱤ 5 ᱥᱮᱨᱢᱟ ᱨᱮᱱᱟᱜ ᱡᱟᱦᱟᱸ ᱱᱤᱛᱚᱜ ᱟᱢ ᱦᱚᱲ ᱠᱚ ᱨᱚᱲᱮᱫ ᱢᱮᱭᱟ, ᱟᱢ ᱥᱟᱞᱟᱜ ᱯᱨᱚᱵᱞᱮᱢ ᱜᱷᱚᱴᱟᱜ ᱠᱟᱱᱟ, ᱚᱱᱟ ᱠᱚ ᱤᱫᱤ ᱟᱛᱮ ᱟᱢ ᱟᱢᱟᱜ ᱞᱟᱭᱤᱯᱷ ᱨᱮ ᱪᱷᱩᱴᱟᱹᱜ ᱮᱢ ᱵᱟᱹᱜᱤ ᱞᱟᱹᱜᱤᱫ ᱥᱮ ᱟᱢᱟᱜ ᱞᱚᱠᱠᱷᱚᱢ ᱵᱟᱹᱜᱤᱭᱟᱜ ᱞᱟᱹᱜᱤᱫ ᱥᱮ ᱰᱷᱤᱴ ᱞᱮᱠᱟ ᱪᱷᱩᱴᱟᱹᱣ ᱟᱠᱟ ᱛᱟᱦᱮᱱ ᱥᱟᱱᱟᱭᱮᱫ ᱢᱮᱭᱟ 40 ᱵᱚᱪᱷᱚᱨ ᱨᱮᱱᱟᱜ ᱞᱟᱭᱤᱯᱷ ᱩᱭᱦᱟᱹᱨ ᱟᱛᱮ᱾ ᱛᱚ ᱚᱱᱠᱟᱱ ᱠᱟᱛᱷᱟ ᱠᱟᱱᱟ᱾ ᱱᱤᱛᱚᱜ ᱟᱵᱚ ᱡᱟᱦᱟᱸ ᱱᱚᱜᱼᱚᱭ ᱵᱚᱱ ᱧᱮᱞᱮᱜᱼᱟ ᱥᱳᱥᱟᱞ ᱢᱤᱰᱤᱭᱟ ᱠᱚᱨᱮ, ᱟᱹᱰᱤᱜᱟᱱ ᱜᱤᱫᱽᱨᱟᱹ ᱠᱚ ᱟᱹᱰᱤ ᱞᱚᱜᱚᱱ ᱠᱚ ᱰᱤᱯᱨᱮᱥᱚᱱᱚᱜ ᱠᱟᱱᱟ ᱟᱨ ᱱᱚᱜᱼᱚᱭ ᱥᱩᱭᱥᱟᱭᱤᱰ ᱞᱮᱠᱟᱱ ᱮᱴᱮᱢᱯ ᱠᱚ ᱦᱟᱛᱟᱣᱮᱫᱼᱟ ᱠᱚ᱾ ᱢᱮᱱᱠᱷᱟᱱ ᱤᱧᱟᱹᱜ ᱦᱤᱥᱟᱹᱵ ᱛᱮᱫᱚ ᱢᱟᱨᱟᱝ ᱢᱟᱨᱟᱝ ᱯᱨᱚᱵᱞᱮᱢ ᱞᱟᱭᱤᱯᱷ ᱨᱮᱫᱚ ᱦᱤᱡᱩᱜᱼᱟ ᱟᱨ ᱚᱱᱟ ᱠᱚ ᱥᱟᱞᱟᱜ ᱞᱟᱹᱲᱦᱟᱹᱭ ᱦᱩᱭᱩᱜ ᱜᱮᱭᱟ᱾ ᱟᱨ ᱵᱟᱦᱨᱮ ᱨᱮᱱᱟᱜ ᱛᱮᱦᱮᱧ ᱧᱮᱞ ᱯᱮ ᱛᱤᱱᱟᱹᱜ ᱡᱳᱨᱮ ᱥᱤᱛᱩᱝ ᱠᱟᱜᱼᱟᱭ, ᱩᱱᱟᱹᱜ ᱫᱤᱱ ᱡᱟᱹᱯᱩᱫ ᱯᱚᱨᱮ ᱛᱮᱦᱮᱧ ᱨᱤᱞᱟᱹᱢᱟᱞᱟᱭ ᱯᱟᱨᱪᱷᱟ ᱠᱟᱜᱼᱟᱭ ᱨᱤᱢᱤᱞ ᱠᱚ᱾ ᱟᱨ ᱤᱧ ᱫᱚ ᱱᱩᱱᱟᱹᱜ ᱯᱷᱟᱨᱪᱟᱧ ᱧᱮᱞ ᱠᱷᱟᱱ ᱫᱚ ᱟᱹᱰᱤ ᱵᱮᱥᱤᱧ ᱵᱩᱡᱷᱟᱹᱣᱟ, ᱯᱚᱡᱮᱴᱤᱵᱷ ᱮᱱᱟᱨᱡᱤ ᱦᱮᱡ ᱤᱧ ᱞᱮᱠᱟᱧ ᱵᱩᱡᱷᱟᱹᱣᱟ᱾ ᱟᱨ ᱪᱟᱸᱫᱳ ᱵᱚᱸᱜᱟᱣᱟᱜ ᱛᱟᱨᱟᱥ ᱧᱮᱞ ᱯᱮ ᱡᱮᱢᱚᱱ ᱟᱥᱤᱨᱵᱟᱫᱽ ᱞᱮᱠᱟ ᱦᱤᱡᱩᱜ ᱠᱟᱱ ᱞᱮᱠᱟ ᱵᱩᱡᱷᱟᱹᱜ ᱠᱟᱱᱟ᱾ ᱵᱟᱠᱚ ᱞᱟᱹᱭᱟ ᱥᱮ ᱚᱱᱟ ᱫᱮᱵᱤᱥᱱᱟᱞ ᱢᱩᱵᱷᱤ ᱠᱚᱨᱮ ᱞᱮᱠᱟ ᱡᱟᱦᱟᱸ ᱞᱮᱠᱟ ᱱᱟᱦᱟᱜ ᱦᱤᱡᱩᱜᱼᱟ, ᱛᱟᱨᱟᱥ ᱠᱚ ᱵᱟᱡᱟᱜᱼᱟ, ᱵᱚᱸᱜᱟ ᱠᱚ ᱩᱰᱩᱠ ᱞᱮᱱᱠᱷᱟᱱ ᱚᱱᱠᱟ ᱜᱮ ᱵᱩᱡᱷᱟᱹᱣ ᱮᱱᱟ ᱛᱮᱦᱮᱧ ᱫᱚ᱾ ᱛᱚ ᱱᱤᱛᱚᱜ ᱫᱚ ᱱᱟᱦᱟᱜ ᱠᱟᱹᱡ ᱩᱛᱩ ᱠᱚ ᱪᱚᱸᱫᱟ ᱵᱟᱲᱟᱧ ᱪᱷᱩᱴᱟᱹᱣ ᱠᱟᱱ ᱛᱟᱵᱚᱱᱟ᱾ ᱛᱚ ᱡᱟᱦᱟᱸ ᱞᱮᱠᱟᱧ ᱞᱟᱹᱭᱟᱫ ᱯᱮᱭᱟ, ᱡᱟᱦᱟᱸ ᱛᱤᱱᱟᱹᱜ ᱠᱩᱲᱤ ᱦᱚᱯᱚᱱ ᱠᱚ ᱢᱮᱱᱟᱜ ᱯᱮ ᱛᱟᱵᱚᱱᱟ, ᱛᱚ ᱰᱤᱥᱤᱥᱚᱱ ᱫᱚ ᱟᱯᱮᱭᱟᱜ ᱠᱟᱱᱟ᱾ ᱦᱚᱲ ᱫᱚ ᱨᱚᱲ ᱜᱮᱭᱟ ᱠᱚ, ᱟᱨ ᱟᱞᱚᱯᱮ ᱵᱷᱟᱹᱵᱤᱭᱟ ᱠᱤ ᱤᱧᱟᱹᱜ ᱵᱚᱭᱚᱥ ᱯᱟᱨᱚᱢᱮᱱᱟ ᱢᱮᱱᱛᱮ ᱥᱩᱡᱳᱜᱽ ᱪᱟᱵᱟᱭᱮᱱ ᱛᱤᱧᱟᱹ᱾ ᱪᱮᱫᱟᱜ ᱥᱮ ᱵᱚᱭᱚᱥ ᱯᱟᱨᱚᱢᱮᱱᱟ ᱫᱚ ᱛᱮᱦᱮᱧ ᱜᱮ ᱢᱩᱪᱟᱹᱫ ᱫᱤᱱ ᱠᱟᱱ ᱛᱟᱢᱟ, ᱚᱱᱠᱟ ᱢᱟ ᱵᱟᱝᱟ᱾ ᱟᱨᱦᱚᱸ ᱡᱤᱵᱚᱱ ᱢᱟ ᱠᱷᱟᱸᱰᱟᱣ ᱨᱮᱱᱟᱜ ᱢᱮᱱᱟᱜ ᱜᱮᱛᱟᱢᱟ᱾ ᱚᱱᱟ ᱦᱤᱥᱟᱹᱵ ᱛᱮ ᱟᱢᱟᱜ ᱦᱚᱸ ᱪᱷᱩᱴᱟᱹᱜ ᱨᱮᱱᱟᱜ ᱢᱮᱱᱟᱜᱼᱟ᱾ ᱟᱨ ᱪᱷᱩᱴᱟᱹᱜ ᱢᱮ, ᱟᱨ ᱱᱤᱡᱮᱛᱮ ᱡᱟᱦᱟᱱᱟᱜ ᱠᱚᱨᱟᱣ ᱞᱮᱠᱷᱟᱱ ᱡᱟᱦᱟᱸ ᱥᱩᱠᱩᱱ, ᱚᱱᱟ ᱫᱚ ᱟᱨ ᱮᱴᱟᱜ ᱡᱤᱱᱤᱥ ᱨᱮ ᱩᱱᱟᱹᱜ ᱨᱟᱹᱥᱠᱟᱹ ᱫᱚ ᱵᱟᱢ ᱧᱟᱢᱟ᱾ ᱛᱚ ᱚᱱᱟ ᱦᱤᱥᱟᱹᱵ ᱛᱮ ᱪᱷᱩᱴᱟᱹᱣ ᱵᱟᱲᱟ ᱦᱩᱭ ᱠᱟᱱᱟ᱾ ᱛᱚ ᱤᱧ ᱦᱚᱸ ᱱᱤᱱᱟᱹᱜ ᱤᱧ ᱵᱟᱰᱟᱭᱟ ᱠᱤ ᱰᱤᱯᱨᱮᱥᱚᱱ ᱨᱮ ᱛᱟᱦᱮᱱ ᱛᱩᱞᱩᱡ ᱠᱤ ᱴᱮᱱᱥᱚᱱ ᱨᱮ ᱛᱟᱦᱮᱱ ᱛᱩᱞᱩᱡ ᱯᱟᱲᱦᱟᱣ ᱵᱟᱲᱟᱜ ᱠᱷᱟᱱᱮᱢ ᱠᱤ ᱡᱟᱦᱟᱱᱟᱜ ᱞᱟᱹᱜᱤᱫ ᱮᱢ ᱯᱨᱚᱭᱟᱥ ᱠᱷᱟᱱ ᱫᱚ ᱚᱱᱟᱨᱮ ᱟᱢ 100% ᱵᱟᱢ ᱮᱢ ᱫᱟᱲᱮᱭᱟᱜᱼᱟ᱾ ᱠᱤᱱᱛᱩ ᱡᱟᱦᱟᱸ ᱛᱤᱱᱟᱹᱜ ᱜᱮᱢ ᱮᱢᱟ, ᱚᱱᱟ ᱡᱤᱱᱤᱥ ᱮᱪᱤᱵᱷ ᱞᱟᱹᱜᱤᱫ ᱛᱮᱢ ᱮᱢᱟ, ᱢᱟᱱᱮ ᱫᱚ ᱵᱮᱥᱴ ᱜᱮ, ᱟᱢᱟᱜ ᱵᱮᱥᱴ ᱫᱚ ᱱᱟᱦᱟᱜ ᱮᱢ ᱮᱢᱮᱫ ᱜᱮᱭᱟ᱾ ᱛᱚ ᱟᱢᱟᱜ ᱫᱟᱲᱮ ᱦᱤᱥᱟᱹᱵ ᱛᱮ ᱟᱢ ᱪᱷᱩᱴᱟᱹᱜ ᱢᱮ, ᱟᱨ ᱚᱱᱟ ᱦᱤᱥᱟᱹᱵ ᱛᱮᱜᱮ ᱟᱢ ᱚᱱᱟ ᱠᱷᱚᱱᱟᱜ ᱦᱚᱸ ᱡᱟᱦᱟᱸ ᱱᱟᱦᱟᱜ ᱵᱟᱠᱚ ᱞᱟᱹᱭᱟ ᱥᱮ, ᱯᱷᱚᱲᱚ ᱧᱟᱢᱟᱢ, ᱚᱱᱟ ᱫᱚᱢ ᱧᱟᱢ ᱜᱮᱭᱟ᱾ ᱛᱚ ᱱᱤᱛᱚᱜ ᱱᱟᱦᱟᱜ ᱛᱮᱦᱮᱧ ᱫᱚ ᱵᱤᱴᱤ ᱦᱚᱸ ᱵᱟᱹᱧ ᱤᱫᱤᱭᱮ ᱠᱟᱱᱟ ᱥᱠᱩᱞ, ᱟᱡ ᱵᱟᱵᱟ ᱵᱟᱹᱧ ᱵᱷᱮᱡᱟ ᱦᱚᱪᱚᱭᱮ ᱠᱟᱱᱟ᱾ ᱪᱮᱫᱟᱜ ᱥᱮ ᱵᱤᱴᱤ ᱟᱹᱭᱩᱵ ᱮ ᱨᱩᱣᱟᱹᱜ ᱠᱟᱱ ᱛᱟᱦᱮᱱ, ᱟᱨ ᱫᱚᱢᱮ ᱥᱚᱠᱛᱚᱭ ᱫᱟᱬᱟᱱ ᱠᱟᱱᱟᱭ ᱥᱮ ᱡᱚᱴᱟᱣ ᱠᱚ ᱥᱟᱶ, ᱫᱟᱜ ᱠᱚᱨᱮ ᱫᱚᱱᱮᱜᱼᱟᱭ, ᱞᱚᱦᱚᱫᱚᱜ ᱠᱟᱱᱟᱭ, ᱚᱱᱟ ᱪᱤᱠᱟᱹᱛᱮ ᱨᱩᱣᱟᱹᱜ ᱠᱟᱱᱟᱭ, ᱩᱱᱤ ᱦᱚᱸ ᱜᱤᱫᱽᱨᱟᱹ ᱦᱚᱸ ᱵᱟᱭ ᱵᱩᱡᱷᱟᱹᱜᱼᱟ᱾ ᱛᱚ ᱛᱮᱦᱮᱧ ᱫᱚ ᱱᱟᱦᱟᱜ ᱵᱟᱹᱧ ᱵᱷᱮᱡᱟᱭᱮᱭᱟ᱾ ᱟᱨ ᱛᱮᱦᱮᱧ ᱢᱤᱫᱴᱟᱝ ᱜᱷᱚᱴᱚᱱᱟ ᱜᱷᱚᱴᱟᱣ ᱮᱱᱟ ᱟᱞᱮ ᱚᱲᱟᱜ ᱥᱮᱱ ᱨᱮ᱾ ᱢᱤᱫᱴᱟᱝ ᱦᱟᱹᱬᱩᱭ ᱦᱮᱡ ᱞᱮᱱ ᱛᱟᱦᱮᱱ, ᱟᱨ ᱟᱹᱰᱤ ᱫᱤᱱ ᱯᱚᱨᱮ ᱦᱟᱹᱬᱩᱧ ᱧᱮᱞ ᱠᱮᱫᱮᱭᱟ᱾ ᱟᱨ ᱱᱮᱛᱟᱨ ᱢᱟ ᱵᱤᱨ ᱵᱩᱨᱩ ᱠᱚ ᱡᱷᱚᱛᱚ ᱫᱟᱨᱮ ᱱᱟᱹᱲᱤ ᱠᱚᱵᱚᱱ ᱜᱮᱫ ᱤᱭᱟᱹ ᱪᱟᱵᱟᱭᱮᱫᱼᱟ ᱵᱚᱱ, ᱥᱚᱦᱚᱨ ᱵᱟᱡᱟᱨ ᱵᱚᱱ ᱵᱮᱱᱟᱣ ᱤᱫᱤᱭᱮᱫᱼᱟ ᱵᱚᱱ᱾ ᱵᱮᱪᱟᱨᱟ ᱩᱱᱠᱩ ᱵᱤᱨ ᱨᱮᱱ ᱡᱤᱵᱽ ᱡᱚᱱᱛᱩ ᱦᱚᱸ ᱚᱠᱟ ᱛᱮᱠᱚ ᱪᱟᱞᱟᱜᱼᱟ? ᱪᱟᱞᱟᱜ ᱠᱷᱟᱱ ᱠᱚ ᱟᱹᱛᱩ ᱫᱤᱥᱚᱢ ᱥᱮᱱ ᱠᱚ ᱢᱚᱦᱰᱟ ᱟᱠᱟᱱᱟ ᱠᱚ᱾ ᱟᱨ ᱧᱮᱞ ᱫᱟᱲᱮᱭᱟᱭᱟ ᱯᱮ ᱩᱱᱤ ᱦᱟᱹᱬᱩ ᱪᱮᱫ ᱞᱮᱠᱟᱭ ᱦᱮᱡ ᱟᱠᱟᱱᱟ᱾ ᱟᱨ ᱱᱩᱭ ᱦᱟᱹᱬᱩ ᱧᱮᱞᱛᱮ ᱵᱤᱴᱤ ᱫᱚ ᱯᱩᱨᱟᱹ ᱛᱮᱦᱮᱧ ᱫᱚᱭ ᱵᱚᱛᱚᱨ ᱮᱱᱟᱭ᱾ ᱟᱨ ᱫᱚᱱ ᱫᱚᱱ ᱛᱮ ᱦᱮᱡ ᱮᱱᱟᱭ, ᱜᱚᱴᱟ ᱵᱟᱲᱜᱮ ᱠᱚᱭᱚᱜ ᱵᱟᱲᱟ ᱠᱮᱫᱼᱟ᱾ ᱚᱱᱠᱟ ᱢᱟ ᱱᱟᱦᱟᱜ ᱱᱮᱛᱟᱨ ᱫᱤᱱ ᱢᱟ ᱚᱱᱠᱟ ᱪᱮᱫ ᱦᱚᱸ ᱡᱚ ᱡᱤᱱᱤᱥ ᱠᱚᱢᱟ ᱵᱟᱹᱪᱩᱜ᱾ ᱚᱱᱟ ᱠᱟᱭᱨᱟ ᱛᱟᱦᱮᱸ ᱠᱟᱱᱟ, ᱚᱱᱟ ᱠᱷᱟᱹᱫᱤ ᱢᱟᱞᱮ ᱢᱟᱜ ᱟᱹᱜᱩ ᱞᱮᱫ ᱛᱟᱦᱮᱸᱫ᱾ ᱟᱨ ᱯᱮᱦᱨᱟ ᱦᱚᱸ ᱵᱤᱞᱤ ᱟᱠᱟᱱ ᱜᱮᱭᱟ, ᱚᱱᱛᱮ ᱫᱚ ᱵᱟᱭ ᱪᱟᱞᱟᱣ ᱞᱮᱱᱟᱭ, ᱦᱚᱨ ᱦᱚᱨ ᱛᱮ ᱥᱤᱫᱷᱟᱹᱭ ᱪᱟᱞᱟᱣ ᱮᱱᱟᱭ᱾ ᱟᱨ ᱩᱱᱟᱹᱜ ᱦᱚᱸ ᱵᱟᱭ ᱵᱚᱛᱚᱨᱚᱜ ᱠᱟᱱᱟ ᱱᱩᱭ ᱦᱟᱹᱬᱩ ᱫᱚ᱾ ᱜᱟᱹᱰᱤ ᱠᱚ ᱦᱤᱡᱩᱜ ᱠᱟᱱ ᱨᱮᱦᱚᱸ ᱟᱡᱟᱜ ᱦᱚᱨ ᱛᱮ ᱟᱡ ᱮ ᱛᱟᱲᱟᱢ ᱟᱠᱟᱫᱼᱟ, ᱜᱟᱹᱰᱤ ᱟᱡᱟᱜ ᱦᱚᱨ ᱛᱮ᱾ ᱢᱟᱱᱮ ᱱᱮᱛᱟᱨ ᱠᱚ ᱦᱟᱹᱬᱩ ᱠᱚᱫᱚ ᱠᱚ ᱵᱟᱲᱟᱭ ᱪᱟᱵᱟ ᱠᱮᱜᱼᱟ ᱠᱚ᱾ ᱟᱨ ᱵᱤᱨ ᱵᱩᱨᱩ ᱠᱷᱚᱱ ᱦᱮᱡ ᱠᱟᱛᱮ ᱥᱚᱦᱚᱨ ᱵᱟᱡᱟᱨ ᱨᱮ ᱛᱟᱦᱮᱱ ᱠᱚ ᱮᱦᱚᱵ ᱠᱮᱫ ᱫᱚᱠᱚ᱾ ᱟᱨ ᱵᱤᱴᱤ ᱧᱮᱞᱮ ᱯᱮ, ᱵᱚᱛᱚᱨ ᱛᱮ ᱟᱡ ᱵᱟᱵᱟ ᱴᱷᱮᱱ ᱡᱷᱟᱢᱯᱟ ᱫᱮᱡ ᱟᱨ ᱦᱟᱹᱲᱩᱵ ᱴᱷᱤᱠ, ᱟᱨ ᱵᱟᱭ ᱟᱬᱜᱚᱱ ᱠᱟᱱᱟ, ᱤᱧ ᱵᱟᱹᱧ ᱟᱬᱜᱚᱱᱟ ᱢᱮᱱᱮᱫᱼᱟᱭ ᱵᱚᱛᱚᱨ ᱛᱮ᱾ ᱛᱚ ᱵᱚᱛᱚᱨ ᱧᱚᱜ ᱦᱚᱪᱚ ᱠᱮᱫᱮᱭᱟᱞᱮ, ᱟᱞᱮ ᱦᱚᱸ ᱢᱮᱛᱟᱭ ᱠᱟᱱᱟᱞᱮ, "ᱦᱟᱹᱬᱩᱭ ᱟᱹᱛᱠᱤᱨ ᱢᱮᱭᱟ, ᱟᱞᱚᱢ ᱫᱮᱡ ᱵᱟᱲᱟᱜᱼᱟ, ᱟᱞᱚᱢ ᱫᱟᱬᱟᱱᱟ᱾" ᱛᱚ ᱩᱱᱤ ᱦᱚᱸ ᱠᱚᱭᱚᱜ ᱠᱟᱱᱟᱭ ᱵᱤᱪᱟᱹᱨᱟ ᱵᱚᱛᱚᱨ ᱛᱮ ᱜᱤᱫᱽᱨᱟᱹ ᱦᱚᱸ᱾ ᱟᱨ ᱤᱱᱟᱹ ᱯᱚᱨᱮᱛᱮ ᱤᱧ ᱦᱮᱡ ᱮᱱᱟ ᱯᱩᱬᱤ ᱠᱤᱪᱮᱱ ᱥᱮᱱ᱾ ᱟᱨ ᱡᱟᱦᱟᱸ ᱛᱤᱱᱟᱹᱜ ᱤᱧ ᱨᱮᱱ ᱵᱷᱤᱭᱩᱣᱟᱨᱥ ᱠᱚ ᱢᱮᱱᱟᱜ ᱯᱮᱭᱟ, ᱤᱧ ᱵᱟᱲᱟᱭᱟᱹᱧ ᱤᱧ ᱞᱮᱠᱟᱱ ᱦᱟᱣᱩᱥ ᱣᱟᱭᱤᱯ ᱠᱚᱜᱮ ᱡᱟᱹᱥᱛᱤ ᱫᱚ ᱤᱧ ᱥᱟᱞᱟᱜ ᱫᱚᱯᱮ ᱠᱚᱱᱮᱠᱴ ᱠᱟᱜᱼᱟ᱾ ᱟᱨ ᱛᱤᱥ ᱨᱮᱦᱚᱸ ᱟᱞᱚᱯᱮ ᱵᱷᱟᱹᱵᱤᱭᱟ ᱠᱤ ᱪᱮᱫ ᱢᱟᱱᱮ ᱚᱥᱚᱢᱵᱷᱚᱵ ᱡᱤᱱᱤᱥ ᱠᱟᱱᱟ ᱢᱮᱱᱛᱮ᱾ ᱡᱟᱦᱟᱱᱟᱜ ᱜᱮ ᱠᱚᱨᱟᱣ ᱥᱟᱱᱟᱭᱮᱫ ᱯᱮᱭᱟ, ᱠᱚᱨᱟᱣ ᱫᱟᱲᱮᱭᱟᱜᱼᱟ ᱯᱮ ᱡᱚᱛᱚᱱᱟᱜ ᱜᱮ᱾ ᱟᱯᱮ ᱡᱩᱫᱤ ᱢᱤᱫ ᱡᱚᱠᱷᱟ ᱯᱮ ᱩᱭᱦᱟᱹᱨ ᱟᱠᱟᱫ ᱱᱚᱣᱟ ᱥᱚᱢᱵᱷᱚᱵ ᱜᱮᱭᱟ, ᱢᱮᱱᱠᱷᱟᱱ ᱫᱚ ᱥᱚᱢᱵᱷᱚᱵ ᱜᱮᱭᱟ᱾ ᱪᱮᱫᱟᱜ ᱥᱮ ᱱᱚᱣᱟ ᱫᱩᱱᱤᱭᱟᱹ ᱨᱮ ᱚᱱᱠᱟᱱᱟᱜ ᱚᱥᱚᱢᱵᱷᱚᱵ ᱢᱮᱱᱛᱮ ᱡᱤᱱᱤᱥ ᱪᱮᱫ ᱦᱚᱸ ᱵᱟᱹᱪᱩᱜ ᱟᱱᱟ᱾ ᱪᱟᱹᱴᱟᱹᱱᱤ ᱠᱚᱨᱮ ᱦᱚᱸ ᱫᱟᱨᱮ ᱵᱮᱱᱟᱣ ᱛᱮ, ᱚᱱᱟ ᱪᱟᱹᱴᱟᱹᱱᱤ ᱪᱟᱜᱟᱲ ᱟᱛᱮ, ᱢᱟᱱᱮ ᱦᱟᱥᱟ ᱵᱟᱝ ᱛᱟᱦᱮᱱ ᱨᱮᱦᱚᱸ, ᱵᱤᱨ ᱵᱩᱨᱩ ᱨᱮᱱᱟᱜ ᱪᱟᱹᱴᱟᱹᱱᱤ ᱪᱟᱜᱟᱲ ᱟᱛᱮ ᱨᱮᱦᱚᱸ ᱚᱱᱟ ᱡᱟᱝ ᱨᱮᱦᱮᱫ ᱵᱚᱞᱚ ᱟᱛᱮ ᱚᱸᱰᱮ ᱫᱟᱨᱮ ᱠᱚᱜᱼᱟ᱾ ᱛᱚ ᱵᱷᱟᱹᱵᱤ ᱫᱟᱲᱮᱭᱟᱜ ᱠᱟᱱᱟ ᱯᱮ, ᱡᱟᱦᱟᱸ ᱨᱮ ᱫᱟᱨᱮ ᱵᱮᱱᱟᱣ ᱞᱟᱹᱜᱤᱫ ᱚᱱᱩᱠᱩᱞ ᱯᱚᱨᱤᱥᱛᱷᱤᱛᱤ ᱵᱟᱝ ᱛᱟᱦᱮᱸ ᱠᱟᱱᱟ, ᱦᱟᱥᱟ ᱵᱟᱹᱞᱤ ᱪᱮᱫ ᱦᱚᱸ ᱵᱟᱝ ᱛᱟᱦᱮᱸ ᱠᱟᱱᱟ, ᱚᱸᱰᱮ ᱚᱱᱟ ᱪᱟᱹᱴᱟᱹᱱᱤ ᱪᱤᱨᱟᱹ ᱟᱛᱮ ᱨᱮᱦᱚᱸ ᱚᱱᱟ ᱫᱟᱨᱮ ᱠᱟᱱᱟ᱾ ᱤᱱᱟᱹ ᱠᱷᱟᱱ ᱫᱚ ᱪᱟᱸᱫᱚ ᱵᱚᱸᱜᱟ ᱱᱚᱣᱟ ᱜᱮ ᱵᱟᱰᱟᱭ ᱦᱚᱪᱚᱭᱮᱫ ᱵᱚᱱᱟ ᱠᱤ ᱚᱥᱚᱢᱵᱷᱚᱵ ᱫᱚ ᱪᱮᱫ ᱦᱚᱸ ᱵᱟᱝ ᱠᱟᱱᱟ, ᱡᱷᱚᱛᱚᱱᱟᱜ ᱜᱮ ᱥᱚᱢᱵᱷᱚᱵ ᱜᱮᱭᱟ᱾ ᱟᱨ ᱟᱵᱚ ᱦᱚᱲ ᱜᱮᱵᱚᱱ ᱤᱱᱠᱟᱹᱱᱟ ᱠᱤ ᱱᱟᱥᱮ ᱱᱟᱥᱮ ᱡᱤᱱᱤᱥ ᱨᱮᱜᱮ ᱚᱥᱚᱢᱵᱷᱚᱵ ᱞᱮᱠᱟ ᱵᱚᱱ ᱵᱩᱡᱷᱟᱹᱣᱟ ᱡᱟᱦᱟᱱᱟᱜ ᱜᱮ᱾ ᱢᱤᱫ ᱵᱟᱨ ᱡᱮᱠᱷᱟ ᱵᱚᱱ ᱪᱮᱥᱴᱟᱭᱟᱵᱚᱱ ᱟᱨ ᱤᱱᱟᱹ ᱯᱚᱨᱮ ᱫᱚ ᱪᱮᱥᱴᱟ ᱵᱚᱱ ᱵᱟᱹᱜᱤᱭᱟᱵᱚᱱ, ᱢᱮᱱᱠᱷᱟᱱ ᱵᱟᱨᱚᱢᱵᱟᱨ ᱪᱮᱥᱴᱟ ᱞᱮᱠᱷᱟᱱ ᱫᱚ ᱡᱷᱚᱛᱚ ᱡᱤᱱᱤᱥ ᱜᱮ ᱥᱚᱢᱵᱷᱚᱵ ᱜᱮᱭᱟ᱾ ᱟᱨ ᱢᱤᱫᱴᱟᱝ ᱦᱚᱲ ᱛᱚᱞ ᱠᱟᱭ ᱯᱮ ᱟᱨ ᱢᱤᱫᱴᱟᱝ ᱪᱩᱴᱤᱭᱟᱹ ᱠᱤ ᱜᱩᱰᱩ ᱛᱟᱹᱱᱤᱡ ᱛᱚᱞ ᱠᱟᱭ ᱯᱮ, ᱧᱮᱞᱟᱯᱮ ᱩᱱᱤ ᱪᱩᱴᱤᱭᱟᱹ ᱫᱚ ᱟᱡᱟᱜ ᱦᱚᱲᱢᱚ ᱨᱮ ᱡᱤᱣᱤ ᱛᱟᱦᱮᱱ ᱞᱟᱹᱜᱤᱫ ᱮ ᱯᱷᱤᱲᱤᱭᱟᱹᱜ ᱯᱷᱤᱲᱤᱭᱟᱹᱜ ᱮ ᱪᱷᱩᱴᱟᱹᱣ ᱠᱚᱜ ᱜᱮᱭᱟᱭ᱾ ᱟᱨ ᱠᱤᱱᱛᱩ ᱦᱚᱲ ᱫᱚ ᱢᱤᱫ ᱵᱟᱨ ᱡᱮᱠᱷᱟ ᱪᱮᱥᱴᱟᱭ ᱯᱮ ᱨᱮᱦᱚᱸ ᱵᱟᱭ ᱠᱷᱩᱞᱟᱹᱜᱼᱟ, ᱵᱷᱟᱜᱽᱭᱚ ᱪᱮᱛᱟᱱ ᱨᱮᱜᱮ ᱟᱲᱟᱜ ᱜᱤᱰᱤ ᱠᱟᱜᱼᱟᱭ᱾ ᱛᱚ ᱚᱱᱟ ᱦᱩᱭᱩᱜ ᱠᱟᱱᱟ ᱟᱵᱚ ᱵᱷᱤᱛᱨᱤ ᱨᱮ ᱰᱤᱯᱷᱟᱨᱮᱱᱥ᱾ ᱟᱨ ᱛᱮᱦᱮᱧ ᱫᱚ ᱵᱤᱴᱤ ᱥᱠᱩᱞ ᱵᱟᱭ ᱪᱟᱞᱟᱣ ᱟᱠᱟᱱ ᱛᱮ ᱥᱟᱨᱟ ᱜᱷᱟᱱᱮ ᱦᱚᱦᱚᱣᱟᱹᱧ ᱠᱟᱱᱟᱭ ᱠᱷᱟᱹᱞᱤ, "ᱵᱟᱹᱦᱩ, ᱦᱟᱱᱟ ᱱᱟᱣᱟ ᱫᱮ᱾" ᱚᱠᱟᱛᱮᱢ ᱦᱚᱦᱚᱣᱟᱹᱧ ᱠᱟᱱᱟ? ᱠᱚᱭᱮ ᱢᱮ᱾ ᱮᱜᱮᱨ ᱠᱟᱱᱟᱭ᱾ ᱟᱨ ᱤᱧ ᱫᱚ ᱪᱚᱸᱫᱟᱭ ᱞᱟᱹᱜᱤᱫ ᱫᱩᱧ, ᱱᱟᱭ ᱠᱚᱫᱚ ᱥᱟᱞᱟᱭ ᱜᱮ ᱫᱩᱧ᱾ ᱨᱩᱴᱤᱧ ᱵᱮᱱᱟᱣ ᱦᱩᱭ ᱠᱟᱜᱼᱟ, ᱨᱩᱴᱤ ᱡᱚᱢ ᱢᱮ᱾ ᱵᱟᱝᱟ? ᱪᱮᱫᱟᱜ ᱵᱟᱝᱟ? ᱫᱩ, ᱵᱟᱵᱟ ᱜᱮ ᱦᱚᱦᱚ ᱟᱹᱜᱩᱭᱮᱢ ᱫᱩ᱾ ᱫᱩ᱾ ᱵᱟᱵᱟ ᱧᱮᱞᱮᱫ ᱠᱚᱣᱟᱭ᱾ ᱦᱟᱯᱮ ᱭᱳ, ᱦᱟᱯᱮ ᱠᱟᱹᱢᱤ ᱪᱟᱵᱟ ᱞᱟᱹᱜᱤᱫ ᱪᱟᱞᱟᱜ ᱤᱧ ᱱᱟᱜ, ᱛᱤᱸᱜᱩ ᱦᱟᱛᱟᱲᱚᱜ ᱢᱮ ᱢᱤᱫ ᱜᱷᱟᱹᱲᱤᱡ, ᱦᱳᱭ? ᱢᱤᱫ ᱜᱷᱟᱹᱲᱤᱡ, ᱢᱤᱫ ᱜᱷᱟᱹᱲᱤᱡ᱾ ᱢᱤᱫ ᱦᱚᱲ ᱦᱚᱦᱚ ᱦᱚᱦᱚ ᱛᱮ ᱱᱚᱰᱮ ᱜᱮ ᱜᱤᱛᱤᱡ ᱩᱛᱟᱹᱨ ᱮᱱᱟᱭ ᱟᱹᱲᱤᱥ ᱛᱮ᱾ ᱵᱤᱴᱤ, ᱮ ᱵᱤᱴᱤ, ᱨᱟᱹᱜᱤ ᱠᱟᱱᱟᱭ, ᱧᱮᱞᱮ ᱯᱮ᱾ ᱤᱧᱤᱡ ᱨᱟᱹᱜᱤ ᱜᱤᱫᱽᱨᱟᱹ, ᱨᱟᱹᱜᱤ ᱜᱤᱫᱽᱨᱟᱹᱭᱟ᱾ ᱵᱤᱴᱤ ᱢᱟᱭ ᱩᱥᱟᱹᱫ ᱟᱠᱟᱱ ᱜᱮᱭᱟ, ᱢᱮᱱᱠᱷᱟᱱ ᱱᱚᱣᱟ ᱵᱩᱸᱫᱤ ᱦᱟᱲᱟᱢᱟᱜ ᱛᱟᱦᱮᱸ ᱠᱟᱱᱟ᱾ ᱟᱫᱚᱧ ᱢᱮᱱᱮᱫᱼᱟ, ᱦᱟᱲᱟᱢ ᱵᱩᱸᱫᱤ ᱜᱤᱰᱤ ᱦᱚᱸ ᱵᱟᱝ ᱥᱟᱱᱟ ᱠᱟᱱᱟ, ᱪᱮᱫ ᱞᱮᱠᱟ ᱫᱟᱢ ᱟᱠᱟᱱᱟ ᱩᱛᱩ ᱠᱚ᱾ ᱛᱚ ᱵᱷᱟᱹᱵᱤ ᱠᱮᱜ ᱟᱹᱧ, ᱪᱚᱞᱚ ᱡᱚᱡᱚ ᱟᱲᱟᱜ ᱥᱟᱞᱟᱜ ᱠᱟᱹᱡ ᱩᱛᱩ ᱠᱟᱜᱼᱟ᱾ ᱚᱱᱟ ᱪᱤᱠᱟᱹ ᱵᱷᱩᱸᱰᱤ, ᱦᱟᱲᱟᱢ ᱵᱷᱩᱸᱰᱤ ᱟᱨ ᱡᱚᱡᱚ ᱟᱲᱟᱜ ᱤᱧ ᱩᱛᱩ ᱠᱮᱜᱼᱟ᱾ ᱟᱨ ᱡᱚᱛᱚᱱᱟᱜ ᱠᱟᱹᱢᱤ ᱠᱚ ᱪᱟᱵᱟ ᱵᱟᱲᱟ ᱠᱟᱛᱮ, ᱩᱢ ᱯᱷᱟᱨᱪᱟ ᱠᱟᱛᱮ, ᱱᱤᱛᱚᱜ 12ᱴᱟ ᱜᱟᱱ ᱦᱩᱭᱩᱜ ᱠᱟᱱᱟ᱾ ᱟᱨ ᱱᱤᱛᱚᱜ ᱫᱚ ᱨᱤᱡᱚᱱᱤᱝ ᱨᱮᱱᱟᱜ ᱧᱮᱞ ᱵᱟᱲᱟ ᱧᱚᱜ ᱠᱟᱜ ᱠᱟᱹᱱᱟᱹᱧ᱾ ᱟᱨ ᱚᱱᱟᱜᱮ ᱫᱩᱲᱩᱵ ᱠᱟᱛᱮᱧ ᱧᱮᱞ ᱧᱚᱜᱮᱜᱼᱟ, ᱢᱟᱱᱮ ᱛᱷᱤᱭᱳᱨᱤ ᱠᱟᱹᱡ ᱤᱧ ᱧᱮᱞᱮᱜᱼᱟ, ᱵᱩᱡᱷᱟᱹᱣ ᱞᱟᱹᱜᱤᱫ ᱤᱧ ᱪᱮᱥᱴᱟᱭᱮᱜᱼᱟ᱾ ᱛᱚ ᱩᱱᱟᱹᱜ ᱦᱚᱸ ᱵᱚᱦᱚᱜ ᱨᱮ ᱵᱟᱭ ᱵᱚᱞᱚ ᱟᱵᱚᱱ ᱫᱚ, ᱟᱵᱚ ᱢᱟ ᱵᱚᱠᱟ ᱧᱚᱜ ᱜᱮᱭᱟᱵᱚᱱ᱾ ᱨᱤᱡᱚᱱᱤᱝ ᱠᱚ, ᱤᱭᱟᱹ ᱠᱚ, ᱢᱮᱛᱷ ᱠᱚ ᱫᱚ ᱠᱟᱹᱡ ᱪᱩᱞᱩᱝ ᱤᱧᱟᱹᱜ ᱫᱚ ᱟᱹᱰᱤ ᱯᱨᱚᱵᱞᱮᱢ ᱧᱚᱜ ᱜᱮᱭᱟ᱾ ᱛᱚ ᱚᱱᱟᱜᱤᱧ ᱴᱨᱟᱭ ᱵᱤᱰᱟᱹᱣᱮᱜᱼᱟ ᱢᱤᱢᱤᱫᱴᱟᱝ ᱛᱮ ᱥᱟᱵ ᱨᱮᱱᱟᱜ ᱟᱨ ᱥᱤᱞᱟᱵᱚᱥ ᱠᱚ ᱠᱚᱢᱯᱞᱤᱴ ᱨᱮᱱᱟᱜ, ᱟᱨ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱴᱨᱟᱭ ᱜᱮ ᱢᱟᱨᱟᱝ ᱡᱤᱱᱤᱥ ᱠᱟᱱᱟ, ᱡᱟᱦᱟᱸ ᱞᱮᱠᱟᱧ ᱞᱟᱹᱭ ᱠᱮᱜᱼᱟ, ᱪᱮᱥᱴᱟᱭ ᱠᱷᱟᱱᱮᱢ ᱪᱮᱫ ᱦᱚᱸ ᱚᱥᱚᱢᱵᱷᱚᱵ ᱵᱟᱝᱟ᱾ ᱟᱨ ᱤᱧ ᱡᱟᱦᱟᱸ ᱞᱮᱠᱟᱱ ᱥᱠᱩᱞ ᱠᱚᱨᱮᱧ ᱯᱟᱲᱦᱟᱣ ᱦᱮᱡ ᱟᱠᱟᱱᱟ ᱜᱤᱫᱽᱨᱟᱹ ᱠᱷᱚᱱ, ᱢᱮᱛᱷ ᱪᱮᱛᱟᱱ ᱨᱮ ᱩᱱᱟᱹᱜ ᱯᱷᱳᱠᱟᱥ ᱫᱚ ᱵᱟᱹᱧ ᱮᱢ ᱫᱟᱲᱮ ᱟᱠᱟᱫᱼᱟ ᱦᱚᱸ᱾ ᱟᱨ ᱯᱟᱲᱦᱟᱣ ᱦᱚᱸ ᱱᱤᱛᱚᱜ ᱟᱹᱰᱤ ᱫᱤᱱ ᱤᱧ ᱵᱟᱹᱜᱤ ᱞᱮᱫ ᱛᱟᱦᱮᱱ ᱥᱮ, ᱱᱤᱛᱚᱜ ᱫᱩᱥᱨᱟᱹ ᱯᱟᱲᱦᱟᱣ ᱨᱩᱣᱟᱹᱲ ᱛᱮᱫᱚ ᱟᱹᱰᱤᱜᱟᱱ ᱟᱸᱴ ᱜᱮ ᱵᱩᱡᱷᱟᱹᱜ ᱠᱟᱱᱟ᱾